ᱟᱥᱟᱢ ᱯᱷᱳᱠᱟᱥ ᱧᱮᱞ ᱫᱚᱨᱥᱚᱠ ᱠᱚ ᱡᱚᱛᱚ ᱠᱚ ᱥᱟᱹᱜᱩᱱ ᱡᱚᱦᱟᱨ᱾ ᱜᱚᱸᱥᱟᱭᱜᱟᱸᱣ ᱠᱷᱚᱱ ᱤᱧ ᱜᱮ ᱟᱱᱤᱞ ᱨᱟᱡᱽ ᱦᱮᱢᱵᱨᱚᱢ᱾ ᱟᱥᱟᱢ ᱨᱮᱭᱟᱜ ᱵᱤᱴᱤᱟᱨ ᱠᱚᱠᱲᱟᱡᱷᱟᱲ ᱰᱤᱥᱴᱨᱤᱠᱴ ᱞᱟᱛᱟᱨ ᱨᱮ ᱠᱚᱪᱩᱜᱟᱸᱣ ᱮᱨᱤᱭᱟ ᱨᱮᱭᱟᱜ 1 ᱱᱚᱝ ᱞᱚᱴᱚᱢᱩᱨᱤ ᱟᱹᱛᱩ ᱨᱮᱧ ᱦᱮᱡ ᱥᱮᱴᱮᱨ ᱠᱟᱱᱟ᱾ ᱱᱚᱰᱮᱱ ᱠᱚ ᱞᱚᱴᱚᱢᱩᱨᱤ ᱟᱹᱛᱩ ᱨᱮᱱ ᱨᱟᱡᱩ ᱠᱚᱣᱟᱜ ᱢᱤᱫᱴᱮᱱ ᱢᱚᱛᱟᱢᱚᱛ ᱥᱮ ᱥᱚᱨᱠᱟᱨ ᱜᱟᱹᱵᱩᱲᱟᱹ ᱱᱚᱣᱟ ᱜᱮᱭ ᱨᱚᱲ ᱠᱮᱜᱼᱟᱭ, ᱚᱠᱟ ᱫᱚ ᱪᱟᱞᱟᱣᱮᱱ 12 ᱛᱟᱹᱨᱤᱠᱷ ᱨᱮ ᱱᱟᱣᱟᱱᱤᱡ ᱰᱤᱞᱟᱨ ᱵᱤᱥᱚᱭ ᱱᱤᱭᱮᱛᱮ ᱯᱨᱚᱥᱤᱰᱤᱝ ᱚᱞ ᱠᱟᱛᱮ ᱥᱚᱵᱷᱟ ᱚᱯᱷᱤᱥ ᱨᱮᱠᱚ ᱡᱚᱢᱟ ᱞᱮᱫᱟ᱾ ᱛᱚ ᱟᱥᱟᱢ ᱯᱷᱳᱠᱟᱥ ᱧᱮᱞ ᱫᱚᱨᱥᱚᱠ ᱠᱚᱧ ᱵᱟᱲᱟᱭ ᱦᱚᱪᱚᱭᱮᱫ ᱠᱟᱱᱟ, ᱚᱱᱟ ᱯᱨᱚᱥᱤᱰᱤᱝ ᱨᱮ ᱢᱚᱬᱮ ᱫᱚᱯᱷᱟ ᱨᱮ ᱚᱞ ᱛᱟᱦᱮᱸ ᱠᱟᱱᱟ, ᱢᱮᱡᱚᱨᱤᱴᱤ ᱟᱨ ᱢᱟᱭᱱᱚᱨᱤᱴᱤ ᱨᱮᱭᱟᱜ ᱠᱟᱛᱷᱟ ᱚᱞ ᱛᱟᱦᱮᱸ ᱠᱟᱱᱟ᱾ ᱛᱚ ᱱᱚᱰᱮᱱ ᱠᱚ ᱥᱚᱨᱠᱟᱨ ᱜᱟᱵᱲᱟ ᱫᱚ ᱱᱚᱣᱟ ᱜᱮ ᱢᱮᱱᱮᱫᱼᱟᱭ ᱡᱮ ᱚᱠᱟᱴᱟᱜ ᱫᱚ ᱢᱮᱡᱚᱨᱤᱴᱤ ᱮᱨᱤᱭᱟ ᱢᱮᱱᱟᱜ ᱠᱚ, ᱡᱮᱢᱚᱱ ᱩᱱᱠᱩ ᱜᱮ ᱰᱤᱞᱟᱨ ᱠᱚ ᱧᱟᱢ ᱥᱮ ᱩᱱᱤ ᱜᱮ ᱰᱤᱞᱟᱨ ᱦᱩᱭᱩᱜ, ᱚᱱᱟ ᱠᱟᱛᱷᱟ ᱨᱮ ᱚᱱᱟ ᱚᱞ ᱛᱟᱦᱮᱸ ᱠᱟᱱᱟ᱾ ᱟᱥᱟᱢ ᱯᱷᱳᱠᱟᱥ ᱧᱮᱞ ᱫᱚᱨᱥᱚᱠ ᱠᱚᱧ ᱵᱟᱲᱟᱭ ᱦᱚᱪᱚᱭᱮᱫ ᱯᱮ ᱠᱟᱱᱟ ᱡᱮ ᱚᱱᱟ ᱯᱨᱚᱥᱤᱰᱤᱝ ᱨᱮ ᱚᱞ ᱛᱟᱦᱮᱸ ᱠᱟᱱᱟ, ᱚᱞ ᱵᱷᱩᱞ ᱞᱮᱫᱟ ᱠᱚ, ᱵᱟᱝᱢᱟ ᱢᱟᱭᱱᱚᱨᱤᱴᱤ ᱠᱚᱫᱚ ᱡᱮᱢᱚᱱ ᱵᱟᱠᱚ ᱧᱟᱢ ᱱᱚᱣᱟ ᱰᱤᱞᱟᱨ ᱠᱟᱹᱢᱤ ᱫᱚ᱾ ᱟᱥᱟᱢ ᱯᱷᱳᱠᱟᱥ ᱧᱮᱞ ᱫᱚᱨᱥᱚᱠ ᱠᱚᱧ ᱵᱟᱲᱟᱭ ᱦᱚᱪᱚᱭᱮᱫ ᱯᱮ ᱠᱟᱱᱟ᱾ ᱛᱚ ᱱᱚᱰᱮᱱ ᱠᱚ, ᱱᱚᱰᱮᱱᱤᱡ 1 ᱱᱚᱝ ᱞᱚᱴᱚᱢᱟᱨᱤ ᱨᱤᱱᱤᱡ ᱥᱚᱨᱠᱟᱨ ᱜᱟᱵᱲᱟᱭ ᱢᱮᱱᱮᱫᱼᱟ ᱡᱮ ᱚᱠᱟᱴᱟᱜ ᱚᱞ ᱵᱷᱩᱞ ᱞᱮᱱ ᱚᱱᱟ ᱥᱳᱥᱟᱞ ᱢᱤᱰᱤᱭᱟ ᱱᱤᱭᱮᱛᱮ ᱡᱮ ᱱᱩᱠᱩ ᱦᱚᱸ ᱱᱚᱣᱟ ᱠᱚ ᱢᱮᱱᱮᱫ ᱠᱟᱱᱟ ᱡᱮ ᱚᱱᱟ ᱚᱞ ᱵᱷᱩᱞ ᱞᱮᱱ ᱚᱱᱟ ᱨᱮᱭᱟᱜ ᱤᱠᱟᱹ ᱠᱚ ᱠᱷᱚᱡᱚᱜ ᱠᱟᱱᱟ ᱢᱮᱱ ᱠᱟᱛᱮ ᱱᱚᱣᱟ ᱥᱳᱥᱟᱞ ᱢᱤᱰᱤᱭᱟ ᱨᱮᱠᱚ ᱨᱚᱲ ᱥᱟᱰᱮ ᱠᱮᱫᱟ᱾ ᱟᱥᱟᱢ ᱯᱷᱳᱠᱟᱥ ᱧᱮᱞ ᱫᱚᱨᱥᱚᱠ ᱠᱚᱧ ᱵᱟᱲᱟᱭ ᱦᱚᱪᱚᱭᱮᱫ ᱯᱮ ᱠᱟᱱᱟ ᱡᱮ ᱚᱱᱟ ᱰᱤᱞᱟᱨ ᱵᱤᱥᱚᱭ ᱱᱤᱭᱮᱛᱮ ᱡᱮ ᱱᱩᱠᱩ ᱞᱚᱴᱚᱢᱟᱨᱤ ᱟᱹᱛᱩ ᱨᱮ ᱚᱠᱟᱴᱟᱜ ᱫᱚ ᱠᱮᱞᱮᱝᱠᱟᱨᱤ ᱛᱟᱦᱮᱸ ᱠᱟᱱ ᱛᱟᱠᱚ, ᱱᱚᱣᱟ ᱠᱮᱞᱮᱝᱠᱟᱨᱤ ᱫᱚ ᱪᱟᱞᱟᱣᱮᱱ ᱵᱷᱳᱴ ᱥᱚᱢᱚᱭ ᱨᱮ ᱵᱟᱝᱢᱟ ᱱᱩᱭ ᱞᱟᱦᱟ ᱛᱮᱱᱤᱡ ᱢᱟᱨᱮ ᱰᱤᱞᱟᱨ ᱫᱚᱠᱚ ᱥᱟᱥᱯᱮᱱᱰ ᱞᱮᱫᱮᱭᱟ᱾ ᱟᱥᱟᱢ ᱯᱷᱳᱠᱟᱥ ᱧᱮᱞ ᱫᱚᱨᱥᱚᱠ ᱠᱚᱧ ᱵᱟᱲᱟᱭ ᱦᱚᱪᱚᱭᱮᱫ ᱯᱮ ᱠᱟᱱᱟ᱾ মনোজিৎ বসুমতাৰী, মই 1 নং লঠামাৰী গাঁওবুঢ়া। তো যোৱা যি নেকি আমাৰ সমবায় ডিলাৰত যে প্ৰচিডিং লিখিছিলে, তাৰ মাজতে যিটো লাষ্ট 5 নম্বৰ দফাত যি আমাৰ মাইনৰিটি আৰু মেজৰিটি কথা লিখাৰ মাজতে যি সমাজত কিবা কথা মিষ্টেকত লিখা হৈছে, তাৰ মাজতে আজিৰ যে ডিপাৰ্টমেণ্টেলি আমাৰ সমবায় অফিচত যি দফাখন আজি আমাৰ বহুত আলোচনাৰ মাজতে এই দফাটো আজি উঠাই লোৱা হৈছে আৰু কি। তাৰ বাবু, আজিৰ পৰা যি নেকি আমাৰ মাজতে যি কাজিয়া এবা ভুল বুজাবুজি হৈছে। তাত আজিৰ পৰা এই ভুল বুজাৰ কিবা সন্দেহটো আজিৰ পৰা নাথাকিব, এনেকুৱা মই অনুৰোধ কৰিছোঁ। আজি মই এইখিনি কথা কওঁ আজিৰ। Assam Focus.